ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱛᱮᱦᱮᱧᱟᱜ ᱥᱚᱱᱰᱮ ᱛᱮᱞᱟ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱚᱠᱛᱚ ᱥᱮᱴᱮᱨ ᱟᱠᱟᱱ ᱠᱷᱟᱹᱛᱤᱨ ᱥᱚᱱᱰᱮ ᱛᱮᱞᱟ ᱞᱮ ᱮᱢᱮᱜᱼᱟ, ᱢᱮᱱᱫᱚ ᱠᱚᱢᱮᱱᱴ ᱞᱮ ᱯᱟᱲᱦᱟᱣᱮᱜᱼᱟ᱾ ᱟᱨ ᱛᱮᱦᱮᱧ ᱫᱚ ᱦᱟᱸᱜ ᱡᱷᱚᱛᱚ ᱦᱚᱲ ᱜᱮ ᱢᱮᱱᱟᱜ ᱞᱮᱭᱟ ᱦᱟᱸᱜ, ᱡᱷᱚᱛᱚ ᱦᱚᱲ ᱢᱮᱱ ᱫᱚ ᱦᱟᱸᱜ ᱟᱹᱞᱤᱧ ᱥᱟᱞᱟᱜ ᱛᱮ ᱵᱤᱴᱤ ᱢᱮᱱᱟᱭᱟ, ᱚᱱᱟ ᱥᱟᱞᱟᱜ ᱛᱮ ᱱᱩᱠᱤᱱ ᱵᱟᱨ ᱦᱚᱲ ᱟᱨᱦᱚᱸ ᱱᱟᱣᱟ ᱢᱮᱢᱵᱟᱨ ᱦᱟᱸᱜ ᱢᱮᱱᱟᱜ ᱠᱟᱜ ᱠᱤᱱᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱢᱮᱥᱟ ᱠᱟᱛᱮ ᱛᱮᱦᱮᱧᱟᱜ ᱛᱮᱞᱟ ᱞᱮ ᱮᱢᱮᱜᱼᱟ᱾ ᱠᱩᱥᱤ ᱨᱟᱹᱥᱠᱟᱹ ᱯᱮ ᱵᱩᱡᱷᱟᱹᱣ ᱠᱷᱟᱱ ᱦᱟᱸᱜ ᱠᱚᱢᱮᱱᱴ ᱠᱟᱛᱮ ᱵᱟᱰᱟᱭ ᱦᱚᱪᱚ ᱞᱮᱯᱮ᱾ ᱦᱳᱭ᱾ ᱴᱷᱤᱠ ᱜᱮᱭᱟ ᱛᱚᱵᱮ, ᱦᱮᱸ᱾ ᱟᱥᱤᱠ ᱦᱟᱸᱥᱫᱟ ᱛᱤᱠᱤᱱ ᱠᱤᱱ ᱱᱚᱰᱮ ᱠᱤᱱ ᱞᱟᱹᱭ ᱥᱚᱫᱚᱨ ᱠᱮᱜᱼᱟ, ᱟᱹᱰᱤ ᱟᱹᱰᱤ ᱥᱟᱨᱦᱟᱣ, ᱥᱩᱯᱟᱨ ᱜᱮ ᱵᱮᱠᱜᱨᱟᱣᱩᱱᱰ ᱞᱟᱭᱤᱴ, ᱟᱹᱰᱤ ᱟᱹᱰᱤ ᱥᱟᱨᱦᱟᱣ, ᱵᱮᱠᱜᱨᱟᱣᱩᱱᱰ ᱞᱟᱭᱤᱴ᱾ ᱟᱫᱚ ᱚᱱᱟ ᱫᱚ ᱜᱨᱤᱱ ᱥᱠᱨᱤᱱ ᱨᱮ ᱚᱱᱟ ᱵᱷᱤᱰᱤᱭᱳ ᱫᱚ ᱥᱩᱴ ᱦᱩᱭ ᱞᱮᱱᱟ ᱢᱟᱲᱟᱝ ᱫᱷᱟᱣᱟᱜ ᱥᱚᱱᱰᱮ ᱛᱮᱞᱟ ᱫᱚ, ᱚᱱᱟᱛᱮ ᱵᱮᱠᱜᱨᱟᱣᱩᱱᱰ ᱞᱟᱭᱤᱴ ᱠᱚ ᱟᱹᱰᱤ ᱵᱷᱟᱹᱜᱤ ᱧᱮᱞᱚᱜ ᱠᱟᱱ ᱛᱟᱦᱮᱸᱫ᱾ ᱟᱪᱪᱷᱟ, ᱢᱟᱨᱰᱤ ᱜᱩᱥᱴᱤ ᱚᱯᱷᱤᱥᱤᱭᱟᱞ, ᱱᱮᱠᱥᱴ ᱞᱮᱵᱮᱞ ᱵᱮᱠᱜᱨᱟᱣᱩᱱᱰ ᱵᱮᱥ ᱫᱟ ᱫᱟᱫᱟ, ᱥᱮ ᱡᱤ ᱜᱨᱩᱯ ᱠᱚᱢᱮᱰᱤ ᱵᱷᱤᱰᱤᱭᱳ ᱟᱹᱜᱩᱭ ᱵᱤᱱ ᱥᱮ᱾ ᱜᱨᱩᱯ ᱠᱚᱢᱮᱰᱤ ᱵᱷᱤᱰᱤᱭᱳ ᱠᱤᱱ ᱠᱷᱚᱡᱚᱜ ᱠᱟᱱᱟ᱾ ᱴᱷᱤᱠ ᱜᱮᱭᱟ, ᱟᱹᱜᱩ ᱦᱩᱭᱩᱜᱼᱟ᱾ ᱟᱫᱚ ᱜᱨᱩᱯ ᱠᱚᱢᱮᱰᱤ ᱫᱚ ᱱᱚᱝᱠᱟᱜ ᱠᱟᱱᱟ, ᱡᱷᱚᱛᱚ ᱦᱚᱲ ᱫᱤᱱ ᱦᱤᱞᱳᱜ ᱫᱚ ᱦᱟᱸᱜ ᱵᱟᱞᱮ ᱥᱚᱢᱚᱭᱚᱜ ᱠᱟᱱᱟ, ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ᱾ ᱛᱤᱥ ᱞᱮ ᱥᱚᱢᱚᱭᱚᱜ ᱠᱟᱱᱟ ᱮᱱ ᱦᱤᱞᱳᱜ ᱜᱨᱩᱯ ᱞᱮ ᱥᱩᱴᱤᱝᱮᱜᱼᱟ, ᱛᱤᱥ ᱵᱟᱞᱮ ᱥᱚᱢᱚᱭᱚᱜ ᱠᱟᱱᱟ ᱮᱱ ᱦᱤᱞᱳᱜ ᱫᱚ ᱡᱮ ᱡᱟᱦᱟᱸ ᱞᱮ ᱥᱩᱴᱤᱝᱮᱜᱼᱟ᱾ ᱡᱷᱚᱛᱚ ᱦᱚᱲᱟᱜ ᱜᱮ ᱪᱮᱱᱮᱞ ᱦᱮᱱᱟᱜᱼᱟ, ᱡᱷᱚᱛᱚ ᱦᱚᱲᱟᱜ ᱪᱮᱱᱮᱞ ᱨᱮ ᱡᱷᱚᱛᱚ ᱦᱚᱲ ᱵᱤᱡᱤ ᱵᱚᱱ ᱛᱟᱦᱮᱱ ᱠᱟᱱᱟ᱾ ᱛᱚ ᱡᱷᱚᱛᱚ ᱦᱚᱲ ᱡᱩᱫᱤ, ᱤᱧ ᱡᱩᱫᱤ ᱟᱠᱚ ᱴᱷᱮᱡ ᱜᱮ ᱡᱷᱚᱛᱚ ᱴᱟᱭᱤᱢ ᱤᱧ ᱮᱢᱟ, ᱠᱤ ᱟᱠᱚ ᱡᱩᱫᱤ ᱤᱧ ᱴᱷᱮᱡ ᱡᱷᱚᱛᱚ ᱚᱠᱛᱚ ᱠᱚ ᱮᱢᱟ, ᱛᱚᱵᱮ ᱟᱠᱚᱣᱟᱜ ᱪᱮᱱᱮᱞ ᱵᱟᱠᱷᱨᱟ ᱛᱤᱥ ᱠᱚ ᱥᱩᱴᱤᱝᱟ? ᱠᱟᱛᱷᱟ ᱫᱚ ᱚᱱᱮ ᱚᱱᱟ ᱠᱟᱱᱟ᱾ ᱚᱱᱟ ᱠᱷᱟᱹᱛᱤᱨ ᱡᱟᱦᱟᱸ ᱛᱤᱱ ᱞᱮ ᱢᱤᱫᱚᱜ ᱠᱟᱱᱟ ᱩᱱ ᱨᱮ ᱜᱨᱩᱯᱟᱜ ᱞᱮ ᱠᱚᱨᱟᱣᱮᱜᱼᱟ᱾ ᱟᱪᱪᱷᱟ, ᱩᱢᱮᱥ ᱢᱟᱹᱡᱷᱤ, ᱟᱹᱰᱤ ᱟᱹᱰᱤ ᱪᱮᱦᱨᱟ ᱥᱚᱱᱰᱮ ᱛᱮᱞᱟ ᱵᱟᱦᱟᱫᱩᱨ ᱫᱟᱫᱟ ᱟᱨ ᱦᱤᱞᱤ, ᱟᱹᱵᱤᱱᱟᱜ ᱠᱚᱢᱮᱰᱤ ᱢᱩᱱᱩ ᱦᱟᱸᱥᱫᱟ ᱥᱟᱞᱟᱜ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ ᱠᱩᱥᱤ ᱠᱷᱟᱹᱛᱤᱨ᱾ ᱟᱨ ᱢᱩᱱᱩ ᱦᱟᱸᱥᱫᱟ ᱢᱟᱯᱮ ᱵᱟᱰᱟᱭ ᱜᱮᱭᱟ, ᱦᱟᱲᱟᱢ ᱠᱚ ᱨᱳᱞ ᱞᱮ ᱮᱢ ᱵᱟᱲᱟᱭᱟ, ᱚᱱᱟ ᱠᱚᱜᱮ ᱡᱟᱹᱥᱛᱤ ᱩᱱᱤ ᱫᱚ ᱵᱷᱟᱹᱜᱤ ᱜᱟᱱᱟᱭ ᱟᱨ ᱠᱩᱥᱤ ᱟᱡ ᱦᱚᱸ ᱵᱮᱥᱮ ᱵᱩᱡᱷᱟᱹᱣᱟ ᱚᱱᱟ ᱨᱳᱞ ᱠᱚᱫᱚ, ᱚᱱᱟ ᱠᱷᱟᱹᱛᱤᱨ ᱡᱩᱰᱤᱴᱟ ᱟᱹᱰᱤ ᱵᱮᱥ ᱵᱩᱡᱷᱟᱹᱜᱼᱟ᱾ ᱟᱪᱪᱷᱟ, MS ᱵᱚᱭ, ᱡᱚᱦᱟᱨ ᱜᱮ ᱫᱟᱫᱟ ᱟᱨ ᱦᱤᱞᱤ, ᱱᱟᱯᱟᱭ ᱜᱮ ᱥᱚᱱᱰᱮ ᱛᱮᱞᱟ᱾ ᱦᱳᱭ ᱫᱟᱫᱟ ᱟᱨ ᱦᱤᱞᱤ, ᱡᱚᱦᱟᱨ ᱜᱮ, ᱡᱚᱦᱟᱨ ᱜᱮ ᱛᱚᱵᱮ, ᱟᱹᱰᱤ ᱟᱹᱰᱤ ᱥᱟᱨᱦᱟᱣ᱾ ᱵᱮᱥᱨᱟ ᱵᱤᱴᱤ, ᱟᱹᱰᱤ ᱱᱟᱯᱟᱭ ᱥᱚᱱᱰᱮ ᱛᱮᱞᱟ, ᱥᱟᱹᱜᱩᱱ ᱥᱤᱸᱜᱟᱹᱲ ᱵᱮᱥ ᱫᱟ ᱦᱤᱞᱤ, ᱟᱨ ᱯᱷᱨᱚᱢ ᱠᱮᱣᱡᱷᱚᱨ, ᱠᱮᱣᱡᱷᱚᱨ ᱰᱤᱥᱴ ᱠᱷᱚᱱ ᱠᱤᱱ ᱞᱟᱹᱭᱮᱜᱼᱟ ᱱᱩᱠᱤᱱ ᱫᱚ, ᱩᱲᱤᱥᱥᱟ ᱨᱮᱱᱟᱜ ᱠᱮᱣᱡᱷᱚᱨ ᱰᱤᱥᱴ ᱠᱷᱚᱱ᱾ ᱟᱹᱰᱤ ᱟᱹᱰᱤ ᱥᱟᱨᱦᱟᱣ᱾ ᱟᱪᱪᱷᱟ, ᱢᱤᱥᱴᱟᱨ ᱢᱚᱱᱩ ᱵᱞᱚᱜᱥ, ᱵᱟᱦᱟᱫᱩᱨ ᱫᱟᱫᱟ ᱦᱤᱞᱤ, ᱫᱩᱫᱩ ᱯᱤᱭᱟᱝ ᱜᱮ ᱯᱟᱨᱴ 2 ᱟᱹᱜᱩᱭ ᱵᱤᱱ᱾ ᱟᱪᱪᱷᱟ, ᱫᱩᱫᱩ ᱯᱤᱭᱟᱝ ᱜᱮ ᱯᱟᱨᱴ 2᱾ ᱢᱮᱱᱠᱷᱟᱱ ᱫᱩᱫᱩ ᱯᱤᱭᱟᱝ ᱨᱮ ᱡᱟᱦᱟᱸ ᱛᱤᱱᱟᱹᱜ ᱟᱨᱴᱤᱥᱴ ᱞᱮ ᱛᱟᱦᱮᱸ, ᱩᱱᱠᱩ ᱫᱚ ᱱᱤᱛᱚᱜ ᱫᱚ ᱵᱟᱹᱱᱩᱜ ᱠᱚᱣᱟ ᱡᱷᱚᱛᱚ ᱫᱚ᱾ ᱟᱫ ᱪᱟᱵᱟᱭᱮᱱᱟᱞᱮ, ᱢᱮᱱᱫᱚ ᱟᱫᱷᱟ ᱫᱚ ᱦᱟᱸᱜ ᱡᱟᱛᱨᱟ ᱯᱟᱨᱴᱤ ᱥᱮᱱ ᱠᱚ ᱪᱟᱞᱟᱣᱮᱱᱟ᱾ ᱚᱱᱟᱛᱮ ᱠᱚᱢ ᱜᱮ ᱦᱟᱸᱜ ᱠᱚ ᱥᱟᱨᱮᱡ ᱟᱠᱟᱱᱟ᱾ ᱤᱱᱟᱹ ᱵᱷᱤᱛᱤᱨ ᱨᱮ ᱦᱟᱸᱜ ᱟᱞᱮ ᱞᱮ ᱪᱮᱥᱴᱟᱭᱟ, ᱫᱮᱠᱷᱤ ᱡᱩᱫᱤ ᱦᱟᱸᱜ ᱥᱚᱢᱵᱷᱚᱵᱚᱜᱼᱟ ᱞᱮ ᱟᱹᱜᱩᱭᱟ᱾ ᱟᱪᱪᱷᱟ, ᱟᱢ ᱠᱚᱲᱟ ᱮᱱᱴᱟᱨᱴᱮᱱᱢᱮᱱᱴ, ᱟᱹᱰᱤ ᱥᱟᱨᱦᱟᱣ ᱫᱟᱫᱟ ᱟᱨ ᱦᱤᱞᱤ ᱢᱟᱹᱭ, ᱫᱟᱹᱭ ᱨᱚᱲ ᱫᱟᱭ ᱥᱮ ᱵᱟᱝ? ᱮ ᱵᱤᱴᱤ, ᱨᱚᱲ ᱢᱮᱥᱮ᱾ ᱨᱚᱲ ᱢᱮ᱾ ᱟᱢᱮᱢ ᱨᱚᱲᱮᱫᱼᱟ ᱥᱮ ᱵᱟᱝᱟ ᱠᱚ ᱠᱩᱠᱞᱤ ᱠᱟᱱᱟ᱾ ᱢᱟ᱾ ᱢᱟᱥᱮ ᱨᱚᱲ ᱢᱮ᱾ ᱦᱮᱸ, ᱛᱟᱭ, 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 ᱛᱟᱭ᱾ ᱛᱟᱭ᱾ ᱛᱟᱭ, ᱛᱟᱭ, ᱢᱟᱥᱮ᱾ ᱛᱟᱭ, ᱛᱟᱭ᱾ ᱤᱱᱠᱟᱹ ᱜᱮ᱾ ᱱᱩᱭ ᱫᱚ ᱛᱟᱭ, ᱛᱟᱭ ᱤᱱᱠᱟᱹ ᱜᱮ ᱵᱟᱲᱟᱭᱟ᱾ ᱟᱨ ᱵᱟᱹᱲᱛᱤ ᱫᱚ ᱵᱟᱝ᱾ ᱯᱩᱭᱞᱩ ᱡᱟᱦᱟᱸ ᱞᱮᱠᱟ ᱠᱚ ᱨᱚᱲᱟ᱾ ᱟᱪᱪᱷᱟ, ᱤᱱᱟᱹᱜ ᱫᱷᱟᱹᱵᱤᱡ ᱮ ᱨᱚᱲᱮᱫᱼᱟ᱾ ᱟᱪᱪᱷᱟ, ᱥᱩᱨᱮᱱᱫᱨᱚ ᱥᱚᱨᱮᱱ, ᱟᱹᱰᱤ ᱵᱷᱟᱹᱜᱤ ᱦᱩᱭ ᱟᱠᱟᱱᱟ ᱥᱚᱸᱰᱮ ᱛᱮᱞᱟ ᱟᱨ ᱚᱱᱟ ᱟᱹᱛᱩ ᱵᱟᱹᱦᱩ ᱠᱩᱲᱤ ᱠᱟᱛᱷᱟ ᱵᱷᱤᱰᱤᱭᱳ ᱫᱟᱹᱲ ᱠᱚᱢᱯᱤᱴᱤᱥᱚᱱ ᱡᱮᱞ ᱨᱮ ᱟᱹᱰᱤ ᱡᱳᱨ ᱞᱟᱸᱫᱟ ᱥᱟᱱᱟ ᱠᱤᱫᱤᱧᱟ᱾ ᱠᱚᱢᱯᱤᱴᱤᱥᱚᱱ ᱡᱮᱞ ᱧᱮᱞᱛᱮ ᱟᱹᱰᱤ ᱡᱳᱨ ᱞᱟᱸᱫᱟ ᱥᱟᱱᱟ ᱠᱤᱫᱤᱧᱟ᱾ ᱦᱮᱸ, ᱫᱟᱹᱲ ᱠᱚᱢᱯᱤᱴᱤᱥᱚᱱ ᱧᱮᱞᱛᱮ ᱟᱹᱰᱤ ᱡᱳᱨ ᱞᱟᱸᱫᱟ ᱥᱟᱱᱟ ᱠᱮᱫᱮᱭᱟ᱾ ᱛᱟᱞᱟ ᱫᱮᱭᱟ ᱨᱮᱠᱚ ᱠᱩᱦᱟᱹᱣ ᱠᱮᱫᱮᱭᱟ, ᱩᱱᱤ ᱛᱩᱸᱵᱩᱫ ᱪᱟᱞᱟᱣᱮᱱᱟᱭ, ᱵᱩᱡᱷᱟᱹᱣ᱾ ᱟᱨ ᱥᱤᱨᱯᱟᱹ ᱛᱮ ᱢᱟ ᱵᱟᱠᱚ ᱮᱢᱟᱫᱮ, ᱢᱩᱪᱟᱹᱫ ᱨᱮ ᱛᱟᱯᱟᱢ ᱟᱛᱮᱫ ᱨᱮᱦᱚᱸ ᱥᱤᱨᱯᱟᱹᱭ ᱟᱹᱜᱩ ᱠᱮᱫᱟ᱾ ᱛᱚ ᱚᱱᱮ ᱚᱱᱠᱟ ᱠᱟᱛᱷᱟ, ᱴᱷᱤᱠ ᱜᱮᱭᱟ, ᱚᱱᱟ ᱢᱟ ᱦᱟᱸᱜ ᱪᱟᱹᱞᱩ ᱟᱠᱟᱱ ᱜᱮᱭᱟ ᱮᱯᱤᱥᱳᱰ, ᱦᱳᱭ, ᱚᱱᱠᱟ ᱜᱮ ᱧᱮᱞ ᱛᱟᱵᱚᱱ ᱯᱮ᱾ 37 ᱮᱯᱤᱥᱳᱰ ᱪᱟᱞᱟᱣ ᱟᱠᱟᱱᱟ, 38 ᱦᱟᱸᱜ ᱟᱹᱰᱤ ᱞᱚᱜᱚᱱ ᱜᱮ ᱦᱤᱡᱩᱜᱼᱟ᱾ ᱟᱪᱪᱷᱟ, ᱫᱤᱯᱚᱠ ᱠᱩᱢᱟᱨ ᱚᱯᱷᱤᱥᱤᱭᱟᱞ, ᱟᱹᱰᱤ ᱱᱟᱯᱟᱭ ᱥᱚᱸᱰᱮ ᱛᱮᱞᱟ ᱵᱮᱥ ᱫᱟ, ᱛᱮᱦᱮᱧ ᱟᱢᱟᱜ ᱵᱤᱴᱤ ᱢᱟ ᱵᱟᱹᱵᱤᱱ ᱟᱹᱜᱩ ᱞᱮᱫᱮ ᱫᱚ, ᱟᱹᱜᱩ ᱠᱮᱫᱮᱭᱟ ᱞᱤᱧ᱾ ᱦᱟᱱᱟ ᱫᱚ ᱵᱟᱹᱞᱤᱧ ᱟᱹᱜᱩ ᱞᱮᱫᱟ, ᱱᱩᱭ ᱞᱤᱧ ᱟᱹᱜᱩ ᱞᱮᱫᱮ᱾ ᱵᱤᱴᱤ, ᱢᱟ ᱨᱚᱲ ᱢᱮ᱾ ᱛᱟᱭ, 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 ᱦᱟᱱᱛᱮ᱾ ᱢᱟ ᱨᱚᱲ ᱢᱮ᱾ ᱥᱟᱡᱟᱣ ᱟᱠᱟᱱᱟᱭ, ᱚᱱᱟ ᱦᱚᱸᱯᱮ ᱧᱮᱞ ᱫᱟᱲᱮᱭᱟᱜ ᱠᱟᱱᱟ, ᱛᱟᱭ, ᱛᱟᱭ᱾ ᱢᱟ, ᱛᱟᱭ, ᱛᱟᱭ, ᱛᱟᱭ᱾ ᱛᱟᱭ, ᱛᱟᱭ᱾ ᱞᱟᱹᱭ ᱢᱮ᱾ ᱛᱤᱱ ᱠᱚᱨᱮ ᱛᱟᱨᱮ ᱨᱚᱲ? ᱦᱮᱸ, ᱦᱮᱸ, ᱨᱚᱲ᱾ ᱛᱤᱱ ᱠᱚᱨᱮ ᱛᱟᱨᱮ ᱨᱚᱲ? ᱢᱚᱱᱮ ᱠᱷᱟᱱᱮ ᱨᱚᱲᱟᱭ, ᱵᱟᱠᱷᱟᱱ ᱫᱚ ᱫᱷᱟᱱᱚ ᱴᱩᱰᱩ, ᱥᱟᱹᱜᱩᱱ ᱧᱤᱫᱟᱹ ᱵᱟᱦᱟᱫᱩᱨ ᱫᱟᱫᱟ ᱟᱨ ᱥᱟᱹᱜᱩᱱ ᱧᱤᱫᱟᱹ, ᱱᱤᱛ ᱫᱚ ᱦᱟᱸᱜ ᱥᱮᱛᱟᱜ ᱟᱠᱟᱱᱟ, ᱚᱱᱟ ᱠᱷᱟᱹᱛᱤᱨ ᱥᱟᱹᱜᱩᱱ ᱥᱮᱛᱟᱜ᱾ ᱟᱪᱪᱷᱟ, ᱜᱟᱝᱜᱤᱛ ᱥᱚᱨᱮᱱ, ᱫᱟᱫᱟ ᱵᱤᱴᱤ ᱵᱟᱹᱵᱤᱱ ᱟᱹᱜᱩ ᱞᱮᱫ, ᱟᱹᱜᱩ ᱠᱟᱫᱮᱭᱟᱞᱤᱧ᱾ ᱧᱮᱞ ᱛᱟᱵᱚᱱ ᱯᱮ᱾ ᱥᱚᱨᱮᱱ ᱥᱤᱠᱨᱮ, ᱵᱮᱥ ᱫᱟ ᱥᱚᱸᱰᱮ ᱛᱮᱞᱟ ᱢᱚᱱᱰᱮ ᱨᱮᱞᱤᱧ ᱧᱮᱞ ᱠᱮᱫᱟ᱾ ᱟᱫᱚ ᱧᱮᱞ ᱠᱷᱟᱱ ᱵᱤᱱ ᱪᱤᱠᱟᱹᱭᱟᱞᱮ ᱟᱞᱮ ᱫᱚ? ᱥᱚᱸᱰᱮ ᱨᱮᱜᱮ ᱟᱲᱟᱜ ᱠᱟᱱᱟ᱾ ᱥᱚᱸᱰᱮ ᱨᱮ ᱧᱮᱞ ᱠᱟᱛᱷᱟ᱾ ᱟᱫᱚ ᱚᱠᱛᱚ ᱵᱟᱹᱵᱤᱱ ᱧᱟᱢ ᱠᱟᱜᱼᱟ, ᱢᱚᱱᱰᱮ ᱨᱮᱵᱤᱱ ᱧᱮᱞ ᱠᱮᱜᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱢᱚᱱᱰᱮ ᱨᱮᱦᱚᱸ ᱵᱤᱱ ᱧᱮᱞ, ᱤᱱᱟᱹ ᱯᱚᱨᱮ ᱴᱤᱭᱩᱥᱰᱮ, ᱣᱮᱰᱱᱮᱥᱰᱮ, ᱛᱷᱟᱨᱥᱰᱮ, ᱯᱷᱨᱟᱭᱰᱮ, ᱥᱮᱴᱟᱨᱰᱮ, ᱡᱟᱦᱟᱸ ᱛᱤᱥ ᱜᱮᱵᱤᱱ ᱧᱮᱞ ᱨᱮᱦᱚᱸ ᱴᱷᱤᱠ ᱜᱮᱭᱟ, ᱮᱴᱠᱮᱴᱚᱬᱮ ᱜᱮ ᱵᱟᱹᱱᱩᱜᱼᱟ᱾ ᱠᱩᱱᱟᱹᱢᱤ ᱢᱩᱨᱢᱩ, ᱜᱩᱰ ᱱᱟᱭᱤᱴ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱫᱤᱞᱤᱯ ᱢᱩᱨᱢᱩ, ᱫᱟᱫᱟ ᱦᱤᱞᱤ, ᱠᱚᱢᱮᱰᱤ ᱨᱮᱫᱚ ᱟᱹᱰᱤ ᱠᱟᱛ ᱜᱮ ᱜᱮᱭᱟᱭ, ᱟᱹᱵᱤ ᱠᱟᱴᱨᱮ ᱜᱮᱭᱟᱭ, ᱠᱚᱢᱮᱰᱤ ᱨᱮᱫᱚ ᱟᱹᱵᱤ ᱠᱟᱴᱨᱮ ᱜᱮᱭᱟᱭ᱾ ᱪᱮᱫ ᱛᱟᱨ ᱵᱟᱝ ᱵᱩᱡᱷᱟᱹᱣ ᱞᱮᱱᱟ, ᱛᱚ ᱟᱹᱰᱤ ᱥᱟᱨᱦᱟᱣ, ᱟᱹᱰᱤ ᱥᱟᱨᱦᱟᱣ᱾ ᱡᱟᱭᱦᱳᱠ, ᱠᱚᱢᱮᱱᱴ ᱠᱟᱜᱼᱟᱭ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ᱾ ᱟᱪᱪᱷᱟ, ᱥᱩᱠᱟᱱᱛᱤ ᱦᱟᱸᱥᱫᱟ, ᱟᱹᱰᱤ ᱟᱹᱰᱤ ᱱᱟᱯᱟᱭ ᱥᱚᱸᱰᱮ ᱛᱮᱞᱟ᱾ ᱯᱟᱱᱚᱢᱚᱬᱤ ᱢᱟᱨᱰᱤ, ᱱᱚᱰᱮ ᱵᱮᱥ ᱫᱟᱫᱟ, ᱩᱥᱟ ᱫᱤᱫᱤ ᱛᱟᱹᱠᱤᱱᱟᱜ ᱤᱱᱴᱟᱨᱵᱷᱤᱭᱩ ᱵᱷᱤᱰᱤᱭᱳ ᱟᱹᱜᱩᱭ ᱵᱤᱱ᱾ ᱟᱨ ᱩᱥᱟ ᱫᱤᱫᱤ ᱛᱟᱹᱠᱤᱱᱟᱜ ᱫᱚ ᱦᱟᱱᱮ ᱟᱨ ᱢᱤᱫᱴᱟᱝ ᱪᱮᱱᱮᱞ ᱨᱮ ᱟᱲᱟᱜ ᱦᱩᱭ ᱟᱠᱟᱱᱟ, ᱡᱷᱚᱛᱚ ᱦᱚᱲᱟᱜ᱾ ᱱᱩᱠᱤᱱᱟᱜ ᱢᱮᱱᱟᱜᱼᱟ, ᱩᱥᱟ ᱫᱤᱫᱤ, ᱢᱩᱱᱩ ᱦᱟᱸᱥᱫᱟ ᱦᱮᱱᱟᱜᱼᱟ, ᱥᱩᱠᱞᱟᱞᱟᱜ ᱦᱮᱱᱟᱜᱼᱟ, ᱡᱚᱱᱟᱜ ᱦᱮᱱᱟᱜᱼᱟ, ᱟᱞᱮ ᱠᱚᱣᱟᱜ ᱡᱷᱚᱛᱚ᱾ ᱚᱱᱟ ᱫᱚ ᱦᱟᱸᱜ ᱚᱠᱟ ᱪᱮᱱᱮᱞ ᱨᱮ ᱟᱲᱟᱜ ᱟᱠᱟᱱᱟ ᱢᱟᱥᱮ? ᱥᱟᱱᱛᱟᱲᱤ ᱦᱟᱭ ᱵᱷᱳᱞᱴᱮᱡᱽ ᱰᱨᱟᱢᱟ᱾ ᱚᱱᱟ ᱫᱚ ᱢᱟᱲᱟᱝ ᱫᱚ ᱵᱟᱦᱟᱫᱩᱨ ᱞᱟᱯᱷᱤᱝ ᱣᱟᱨᱞᱰ ᱛᱟᱦᱮᱸ ᱠᱟᱱᱟ, ᱟᱫᱚ ᱠᱟᱹᱴᱤᱡ ᱛᱟᱞᱟᱝ ᱪᱮᱧᱡᱽ ᱦᱩᱭ ᱟᱠᱟᱱᱟ, ᱠᱟᱹᱴᱤᱡ ᱵᱮᱥ ᱵᱟᱹᱞᱤᱧ ᱵᱩᱡᱷᱟᱹᱣ ᱞᱮᱜᱼᱟ, ᱚᱱᱟ ᱠᱷᱟᱹᱛᱤᱨ ᱟᱹᱞᱤᱧᱟᱜ ᱧᱩᱛᱩᱢ ᱫᱚ ᱦᱟᱴᱟᱣ ᱠᱟᱛᱮ ᱥᱟᱱᱛᱟᱲᱤ ᱦᱟᱭ ᱵᱷᱳᱞᱴᱮᱡᱽ ᱰᱨᱟᱢᱟ ᱞᱤᱧ ᱠᱚᱨᱟᱣ ᱠᱟᱜᱼᱟ᱾ ᱚᱱᱮ ᱚᱱᱟ ᱪᱮᱱᱮᱞ ᱨᱮ ᱧᱮᱞ ᱛᱟᱵᱚᱱ ᱯᱮ, ᱚᱱᱟ ᱨᱮ ᱢᱮᱱᱟᱜᱼᱟ ᱚᱱᱟ ᱤᱱᱴᱟᱨᱵᱷᱤᱭᱩ ᱵᱷᱤᱰᱤᱭᱳ᱾ ᱴᱟᱭᱴᱮᱞ ᱮᱢ ᱟᱠᱟᱱᱟ ᱠᱩᱠᱞᱤ ᱨᱚᱯᱚᱲ, ᱠᱚᱢᱮᱰᱤ ᱠᱚ ᱥᱟᱞᱟᱜ ᱠᱩᱠᱞᱤ ᱨᱚᱯᱚᱲ, ᱥᱟᱱᱟᱢ ᱟᱨᱴᱤᱥᱴ ᱠᱚ ᱥᱟᱞᱟᱜ, ᱚᱱᱮ ᱚᱱᱠᱟ᱾ ᱧᱮᱞ ᱛᱟᱵᱚᱱ ᱯᱮ᱾ ᱨᱤᱥᱮᱱᱴᱞᱤ ᱟᱲᱟᱜ ᱟᱠᱟᱱᱟ, ᱤᱱᱟᱹ ᱛᱟᱭᱚᱢ ᱦᱟᱸᱜ ᱟᱹᱣᱨᱤ ᱟᱲᱟᱜᱚᱜᱼᱟ᱾ ᱫᱩᱞᱟᱹ ᱥᱚᱨᱮᱱ, ᱫᱩᱞᱟᱹ ᱥᱚᱨᱮᱱ, ᱦᱟᱱᱛᱮ ᱜᱟᱹᱫᱩᱡ ᱢᱮ, ᱫᱩᱞᱟᱹ ᱥᱚᱨᱮᱱ᱾ ᱢᱟᱲᱟᱝ ᱫᱷᱟᱣ ᱫᱚ ᱴᱤᱵᱷᱤ ᱵᱷᱤᱛᱤᱨ ᱨᱮ, ᱱᱤᱭᱟᱹ ᱫᱷᱟᱣ ᱫᱚ ᱞᱟᱭᱤᱴ ᱵᱷᱤᱛᱤᱨ ᱨᱮ ᱥᱚᱸᱰᱮ ᱛᱮᱞᱟ ᱮᱢ ᱠᱟᱛᱮ ᱟᱹᱰᱤ ᱱᱟᱯᱟᱭ ᱵᱩᱡᱷᱟᱹᱣ ᱮᱱᱟ᱾ ᱟᱪᱪᱷᱟ, ᱢᱟᱲᱟᱝ ᱫᱷᱟᱣ ᱴᱤᱵᱷᱤ ᱵᱷᱤᱛᱤᱨ ᱨᱮ, ᱱᱤᱭᱟᱹ ᱫᱷᱟᱣ ᱞᱟᱭᱤᱴ ᱵᱷᱤᱛᱤᱨ ᱨᱮ, ᱟᱨ ᱱᱚᱣᱟ ᱱᱤᱭᱟᱹ ᱫᱷᱟᱣ ᱫᱚ ᱯᱩᱨᱟᱹ ᱯᱷᱟᱸᱠᱟ ᱩᱛᱟᱹᱨ ᱨᱮ᱾ ᱦᱳᱭ᱾ ᱯᱷᱟᱸᱠᱟ ᱩᱛᱟᱹᱨ ᱨᱮ ᱥᱚᱲᱚᱠ ᱛᱟᱞᱟ ᱨᱮ, ᱵᱩᱡᱷᱟᱹᱣ? ᱦᱳᱭ, ᱦᱳᱭ᱾ ᱱᱟᱛᱮ ᱯᱟᱹᱪᱷᱞᱟᱹ ᱥᱮᱫ ᱨᱮ ᱚᱲᱟᱜ ᱠᱚ ᱧᱮᱞᱚᱜ ᱠᱟᱱᱟ᱾ ᱟᱨ ᱟᱜᱟᱢ ᱦᱤᱡᱩᱜ ᱠᱟᱱ ᱫᱷᱟᱣ ᱛᱮᱫᱚ ᱦᱟᱸᱜ ᱚᱠᱟ ᱜᱟᱹᱰᱤ ᱪᱮᱛᱟᱱ ᱨᱮ ᱥᱮ ᱟᱨ ᱚᱠᱟ ᱨᱮ ᱦᱟᱸᱜ ᱚᱱᱟ ᱵᱟᱝ ᱞᱟᱹᱭᱚᱜᱚᱜ ᱠᱟᱱᱟ᱾ ᱦᱳᱭ᱾ ᱟᱪᱪᱷᱟ, ᱴᱷᱤᱠ ᱜᱮᱭᱟ᱾ ᱟᱪᱪᱷᱟ, ᱛᱟᱯᱚᱨᱮ ᱱᱚᱰᱮ ᱟᱨ ᱫᱚ ᱚᱱᱠᱟᱱᱟᱜ ᱵᱟᱝ ᱦᱮᱡ ᱟᱠᱟᱱᱟ᱾ ᱠᱩᱥᱟᱹᱞ ᱢᱟᱨᱰᱤ ᱱᱚᱰᱮ ᱥᱮᱴᱮᱨᱟ᱾ ᱤᱱᱰᱤᱭᱟ ᱫᱚ ᱥᱟᱱᱛᱟᱲ ᱛᱮᱫᱚ ᱪᱮᱫ ᱵᱚᱱ ᱢᱮᱱᱟ? ᱵᱟᱹᱵᱤᱱ ᱞᱟᱹᱭ ᱫᱟᱲᱮᱭᱟᱜ ᱠᱷᱟᱱ ᱥᱚᱸᱰᱮ ᱛᱮᱞᱟ ᱫᱚ ᱵᱚᱸᱫᱽ ᱵᱤᱱ᱾ ᱟᱪᱪᱷᱟ, ᱟᱪᱪᱷᱟ, ᱤᱱᱰᱤᱭᱟ ᱫᱚ ᱥᱟᱱᱛᱟᱲ ᱛᱮᱫᱚ ᱪᱮᱫ ᱠᱚ ᱢᱮᱛᱟᱜᱼᱟ? ᱟᱫᱚ ᱟᱹᱵᱤᱱ ᱵᱟᱲᱟᱭ ᱞᱮᱠᱷᱟᱱ ᱱᱚᱰᱮ ᱠᱚᱢᱮᱱᱴ ᱞᱮᱠᱷᱟᱱ ᱱᱟᱯᱟᱭ ᱠᱚᱜᱼᱟ ᱵᱟᱥᱮ? ᱟᱞᱮ ᱫᱚ ᱦᱟᱸᱜ ᱞᱮ ᱞᱟᱹᱭ ᱫᱟᱲᱮᱭᱟᱜᱼᱟ ᱥᱮ ᱵᱟᱝ, ᱩᱱᱟᱹᱜ ᱫᱷᱟᱹᱵᱤᱡ ᱦᱟᱸᱜ ᱵᱟᱞᱮ ᱵᱟᱲᱟᱭ ᱜᱚᱫ ᱠᱟᱜᱼᱟ᱾ ᱦᱳᱭ᱾ ᱞᱟᱹᱭ ᱛᱚᱨᱟ, ᱤᱱᱰᱤᱭᱟ ᱫᱚ ᱥᱟᱱᱛᱟᱲ ᱛᱮᱫᱚ ᱥᱤᱧᱚᱛ ᱫᱤᱥᱚᱢ ᱠᱚ ᱢᱮᱛᱟᱜᱼᱟ᱾ ᱚᱠᱚᱭ ᱛᱟᱨᱮ ᱚᱞ ᱠᱟᱜᱼᱟᱭ, ᱤᱱᱰᱤᱭᱟ ᱫᱚ ᱥᱟᱱᱛᱟᱲ ᱛᱮᱫᱚ ᱥᱤᱧᱚᱛ ᱫᱤᱥᱚᱢ ᱵᱚ ᱢᱮᱛᱟᱜᱼᱟ᱾ ᱟᱪᱪᱷᱟ, ᱟᱢ ᱞᱟᱹᱭ ᱢᱮᱥᱮ ᱴᱚᱭ ᱦᱟᱸᱜ᱾ ᱟᱪᱪᱷᱟ, ᱢᱟᱱᱮ ᱱᱟᱹᱠᱤᱱ ᱠᱤᱱ ᱞᱟᱹᱭ ᱠᱮᱜᱼᱟ, ᱠᱩᱥᱟᱞ ᱢᱟᱨᱰᱤ ᱛᱟᱹᱠᱤᱱ ᱠᱤᱱ ᱞᱟᱹᱭ ᱠᱮᱜᱼᱟ, ᱤᱱᱰᱤᱭᱟ ᱫᱚ ᱥᱟᱱᱛᱟᱲ ᱛᱮᱫᱚ ᱪᱮᱫ ᱵᱚᱱ ᱢᱮᱛᱟᱜᱼᱟ? ᱛᱚ ᱟᱞᱮ ᱢᱟ ᱦᱟᱸᱜ ᱵᱟᱞᱮ ᱞᱟᱹᱭ ᱫᱟᱲᱮᱭᱟᱜ ᱠᱟᱱᱟ᱾ ᱛᱟᱯᱚᱨᱮ ᱱᱚᱰᱮ ᱨᱤᱯᱞᱟᱭ ᱦᱮᱡ ᱟᱠᱟᱱᱟ᱾ ᱚᱱᱟ ᱦᱟᱸᱜ ᱥᱮᱴᱟ ᱢᱤᱫ ᱦᱚᱲᱮ ᱞᱟᱹᱭ ᱠᱮᱜᱼᱟ, "ᱟᱢ ᱞᱟᱹᱭ ᱢᱮᱥᱮ ᱴᱚᱭ ᱦᱟᱸᱜ᱾" ᱟᱪᱪᱷᱟ, ᱩᱱᱤ ᱚᱱᱠᱟᱭ ᱠᱚᱢᱮᱱᱴ ᱠᱮᱜᱼᱟ᱾ ᱟᱨ ᱢᱤᱫ ᱦᱚᱲᱮ ᱞᱟᱹᱭ ᱠᱮᱜᱼᱟ, "ᱤᱱᱰᱤᱭᱟ ᱫᱚ ᱥᱟᱱᱛᱟᱲ ᱛᱮᱫᱚ ᱥᱤᱧᱚᱛ ᱫᱤᱥᱚᱢ ᱵᱚᱱ ᱢᱮᱛᱟᱜᱼᱟ᱾" ᱦᱳᱭ᱾ ᱡᱟᱦᱟᱱ ᱫᱤᱥᱚᱢ ᱜᱮ ᱦᱟᱸᱜ ᱵᱚᱱ ᱢᱮᱱ ᱠᱟᱣᱜᱼᱟ, ᱟᱹᱰᱤ ᱱᱟᱯᱟᱭ ᱜᱮ ᱦᱟᱸᱜ ᱵᱚᱱ ᱢᱮᱱ ᱠᱟᱣᱜᱼᱟ᱾ ᱦᱳᱭ᱾ ᱟᱫᱚ ᱦᱟᱸᱜ ᱟᱞᱮ ᱵᱟᱞᱮ ᱵᱟᱲᱟᱭ ᱜᱚᱫ ᱠᱟᱜᱼᱟ᱾ ᱦᱳᱭ, ᱦᱳᱭ᱾ ᱟᱨ ᱱᱚᱣᱟ ᱡᱩᱫᱤ ᱥᱟᱹᱨᱤ ᱠᱚᱜᱼᱟ, ᱱᱚᱣᱟ ᱜᱮᱞᱮ ᱩᱭᱦᱟᱹᱨ ᱧᱟᱢᱟ, ᱥᱮ ᱵᱟᱝ? ᱦᱳᱭ, ᱦᱳᱭ᱾ ᱪᱮᱫᱟᱜ ᱥᱮ ᱱᱮᱛᱟᱨ ᱱᱟᱦᱟᱜ ᱡᱩᱜᱽ ᱨᱮᱫᱚ ᱟᱹᱰᱤ ᱜᱟᱱ ᱡᱤᱱᱤᱥ ᱟᱵᱚ ᱤᱝᱞᱤᱥ ᱛᱮᱵᱚᱱ ᱨᱚᱲᱮᱫᱼᱟ, ᱵᱟᱵᱚᱱ ᱴᱷᱤᱠ ᱫᱟᱲᱮᱭᱟᱜᱼᱟ᱾ ᱦᱳᱭ, ᱵᱟᱵᱚᱱ ᱴᱷᱤᱠ ᱫᱟᱲᱮᱭᱟᱜᱼᱟ᱾ ᱦᱮᱸ? ᱵᱮᱜᱽ, ᱢᱤᱫᱴᱮᱱ ᱵᱮᱜᱽ ᱟᱹᱜᱩᱭ ᱢᱮᱥᱮ᱾ ᱵᱮᱜᱽ ᱫᱚ ᱥᱟᱱᱛᱟᱲ ᱫᱚ ᱵᱟᱝ ᱠᱟᱱᱟ, ᱵᱮᱜᱽ ᱢᱟ ᱤᱝᱞᱤᱥ ᱠᱟᱱᱟ᱾ ᱦᱳᱭ, ᱚᱱᱟ ᱢᱟ ᱤᱝᱞᱤᱥ ᱠᱟᱱᱟ᱾ ᱦᱮᱸ ᱥᱮ ᱵᱟᱝ? ᱟᱵᱚ ᱫᱚ ᱡᱷᱩᱞᱟᱹ᱾ ᱥᱟᱹᱨᱤ, ᱱᱚᱣᱟ ᱫᱚ ᱥᱟᱹᱲᱤ ᱵᱚᱱ ᱢᱮᱛᱟᱜ ᱠᱟᱱ ᱫᱚ᱾ ᱥᱟᱹᱲᱤ ᱟᱹᱜᱩᱭ ᱢᱮᱥᱮ, ᱥᱟᱹᱲᱤ ᱦᱚᱸ ᱤᱝᱞᱤᱥ ᱠᱟᱱ ᱜᱮᱭᱟ᱾ ᱥᱟᱹᱨᱤ, ᱥᱟᱹᱨᱤ ᱠᱚ ᱚᱞᱟ ᱤᱝᱞᱤᱥ ᱛᱮ, ᱚᱸᱰᱮ ᱠᱷᱚᱡ ᱜᱮ ᱥᱟᱹᱲᱤ ᱵᱚᱱ ᱢᱮᱛᱟᱜ ᱠᱟᱱᱟ᱾ ᱦᱳᱭ᱾ ᱵᱞᱟᱣᱩᱡᱽ ᱦᱚᱸ ᱤᱝᱞᱤᱥ ᱜᱮ᱾ ᱦᱮᱸ, ᱵᱞᱟᱣᱩᱡᱽ ᱦᱚᱸ ᱤᱝᱞᱤᱥ ᱜᱮ᱾ ᱴᱤ ᱥᱟᱨᱴ, ᱱᱚᱣᱟ ᱥᱟᱨᱴ ᱵᱚᱱ ᱢᱮᱛᱟᱜ ᱠᱟᱱᱟ᱾ ᱦᱳᱭ, ᱦᱳᱭ᱾ ᱤᱝᱞᱤᱥ ᱜᱮ᱾ ᱦᱳᱭ᱾ ᱟᱹᱰᱤ ᱜᱟᱱ ᱡᱤᱱᱤᱥ ᱤᱝᱞᱤᱥ ᱜᱮᱵᱚᱱ ᱢᱮᱛᱟᱜ ᱠᱟᱱᱟ᱾ ᱦᱳᱭ᱾ ᱯᱷᱩᱴᱵᱚᱞ ᱮᱱᱮᱡ ᱵᱚᱱ ᱪᱟᱞᱟᱜ ᱠᱟᱱ ᱫᱚ, ᱦᱳᱭ᱾ ᱯᱷᱩᱴᱵᱚᱞ, ᱚᱱᱟ ᱦᱚᱸ ᱤᱝᱞᱤᱥ ᱜᱮ᱾ ᱦᱳᱭ, ᱦᱳᱭ᱾ ᱠᱨᱤᱠᱮᱴ ᱵᱚᱞ, ᱯᱷᱩᱴᱵᱚᱞ, ᱟᱹᱰᱤ ᱜᱟᱱ ᱡᱤᱱᱤᱥ᱾ ᱦᱳᱭ᱾ ᱛᱚ ᱚᱱᱮ ᱚᱱᱠᱟ ᱠᱟᱛᱷᱟ᱾ ᱛᱚ ᱴᱷᱤᱠ ᱜᱮᱭᱟ, ᱱᱚᱣᱟ ᱪᱮᱛᱟᱱ ᱨᱮᱫᱚ ᱵᱟᱵᱚᱱ ᱡᱩᱠᱛᱤᱭᱟ᱾ ᱦᱳᱭ᱾ ᱟᱪᱪᱷᱟ, ᱪᱟᱵᱟ ᱜᱚᱫ ᱟᱠᱟᱱᱟ ᱪᱮᱫ ᱪᱚᱝ᱾ ᱛᱮᱦᱮᱧᱟᱜ ᱥᱚᱸᱰᱮ ᱛᱮᱞᱟ ᱫᱚ ᱵᱟᱹᱲᱛᱤ ᱫᱚ ᱦᱟᱸᱜ ᱵᱟᱞᱮ ᱯᱟᱲᱦᱟᱣᱮᱜᱼᱟ᱾ ᱟᱯᱮ ᱠᱚᱣᱟᱜ ᱫᱩᱞᱟᱹᱲ ᱢᱮᱱᱟᱜ ᱠᱟᱜᱼᱟ, ᱵᱟᱲᱟᱭ ᱠᱟᱜᱼᱟ ᱞᱮ, ᱧᱮᱞᱮᱫ ᱛᱟᱵᱚᱱᱟᱯᱮ, ᱟᱹᱰᱤ ᱠᱩᱥᱤ ᱞᱮ ᱵᱩᱡᱷᱟᱹᱣᱮᱜᱼᱟ᱾ ᱦᱳᱭ᱾ ᱟᱫᱚ ᱛᱮᱦᱮᱧ ᱫᱚ ᱦᱟᱸᱜ ᱟᱞᱮ ᱞᱚᱜᱚᱱ ᱦᱚᱸᱞᱮ ᱞᱚᱜᱚᱱᱚᱜ ᱠᱟᱱᱟ, ᱱᱚᱣᱟ ᱫᱚ ᱱᱤᱛ ᱵᱮᱲᱟ ᱦᱟᱸᱜ ᱤᱱᱟᱹ 9 ᱵᱟᱡᱮ ᱞᱮ ᱯᱟᱲᱦᱟᱣᱮᱜᱼᱟ᱾ ᱦᱳᱭ᱾ ᱟᱨ ᱱᱤᱛ 9 ᱵᱟᱡᱮ ᱯᱚᱨᱮ ᱦᱟᱸᱜ ᱟᱞᱮ ᱫᱚ ᱥᱤᱫᱷᱟᱹ ᱞᱮ ᱠᱷᱮᱧᱪᱮᱨ ᱥᱮᱱᱚᱜᱼᱟ᱾ ᱚᱠᱟ ᱥᱮᱱ ᱵᱚᱱ ᱠᱷᱮᱧᱪᱮᱨ ᱥᱮᱱᱚᱜᱼᱟ? ᱦᱟᱱᱮ ᱯᱟᱹᱨᱩᱲᱤᱭᱟᱹ ᱥᱮᱱ᱾ ᱦᱳᱭ᱾ ᱯᱟᱹᱨᱩᱲᱤᱭᱟᱹ ᱟᱹᱛᱩ ᱥᱮᱫ ᱞᱮ ᱠᱷᱮᱧᱪᱚᱨ ᱥᱮᱱᱚᱜᱼᱟ᱾ ᱦᱳᱭ᱾ ᱛᱮᱦᱮᱧᱟᱜ ᱞᱳᱠᱮᱥᱚᱱ᱾ ᱦᱳᱭ᱾ ᱞᱳᱠᱮᱥᱚᱱ ᱚᱸᱰᱮ ᱦᱟᱸᱜ ᱢᱮᱱᱟᱜ ᱠᱟᱜᱼᱟ ᱯᱟᱹᱨᱩᱲᱤᱭᱟᱹ ᱟᱹᱛᱩ ᱨᱮ᱾ ᱟᱹᱰᱤ ᱵᱷᱟᱹᱜᱤ ᱞᱳᱠᱮᱥᱚᱱ᱾ ᱟᱹᱰᱤ ᱵᱷᱟᱹᱜᱤ᱾ ᱟᱹᱰᱤ ᱵᱷᱟᱹᱜᱤ ᱞᱳᱠᱮᱥᱚᱱ᱾ ᱚᱸᱰᱮ ᱯᱟᱹᱨᱩᱲᱤᱭᱟᱹ ᱴᱚᱞᱟ ᱱᱩᱱ ᱢᱟᱨᱟᱝ ᱟᱹᱛᱩ ᱠᱟᱱᱟ, ᱢᱚᱬᱮ ᱛᱩᱨᱩᱭ ᱜᱚᱴᱟᱝ ᱴᱚᱞᱟ ᱢᱮᱥᱟ ᱠᱟᱛᱮᱫ ᱢᱤᱫᱴᱟᱝ ᱟᱹᱛᱩ ᱠᱟᱱᱟ᱾ ᱟᱹᱛᱩ ᱠᱟᱱᱟ᱾ ᱟᱨ ᱢᱤᱫ ᱥᱮᱨᱢᱟ, ᱵᱟᱝᱟ, ᱢᱤᱫ ᱥᱮᱨᱢᱟ ᱫᱚ ᱵᱟᱝ, ᱟᱨ ᱤᱱᱟᱹ 20 ᱵᱚᱪᱷᱚᱨ ᱜᱟᱱ ᱯᱚᱨᱮ ᱫᱚ ᱟᱹᱛᱩ ᱫᱚ ᱚᱱᱟ ᱫᱚ ᱦᱟᱸᱜ ᱵᱟᱝ ᱛᱟᱦᱮᱱᱟ, ᱚᱱᱟ ᱫᱚᱠᱚ ᱯᱚᱧᱪᱟᱭᱮᱛ ᱜᱚᱫ ᱠᱟᱜᱼᱟ᱾ ᱯᱚᱧᱪᱟᱭᱮᱛ ᱜᱚᱫᱟ ᱠᱚ ᱯᱩᱨᱟᱹ᱾ ᱩᱱᱟᱹᱜ ᱰᱷᱮᱨ ᱦᱚᱲ ᱦᱮᱱᱟᱜ ᱠᱚᱣᱟ, ᱢᱤᱫ ᱦᱚᱲ ᱵᱟᱭ ᱫᱟᱬᱟ ᱪᱟᱵᱟ ᱫᱟᱲᱮᱭᱟᱜᱼᱟ᱾ ᱵᱟ, ᱤᱧ ᱢᱟ ᱵᱟᱹᱧ ᱫᱟᱬᱟ ᱪᱟᱵᱟ ᱟᱠᱟᱜᱼᱟ᱾ ᱫᱟᱬᱟ, ᱟᱞᱮ ᱞᱮ ᱥᱩᱴᱤᱝ ᱮᱜᱼᱟ, ᱟᱹᱰᱤ ᱜᱟᱱ, ᱠᱤᱪᱷᱩ ᱜᱟᱱ ᱫᱚ ᱦᱟᱸᱜ ᱚᱱᱟ ᱟᱹᱛᱩ ᱨᱮᱞᱮ ᱥᱩᱴᱤᱝ ᱠᱟᱜᱼᱟ᱾ ᱟᱞᱮ ᱟᱹᱣᱨᱤ ᱞᱮ ᱧᱮᱞ ᱯᱩᱨᱟᱹᱜᱼᱟ ᱯᱩᱨᱟᱹ ᱟᱹᱛᱩ᱾ ᱵᱟᱝᱟ, ᱵᱟᱨᱭᱟ ᱯᱮᱭᱟ ᱚᱱᱟ ᱴᱚᱞᱟ ᱫᱟᱬᱟ ᱛᱮᱜᱮ ᱞᱮ ᱵᱷᱟᱜᱟᱜ ᱠᱟᱱᱟ᱾ ᱟᱹᱰᱤ ᱜᱟᱱ ᱟᱹᱛᱩ ᱢᱮᱱᱟᱜᱼᱟ, ᱢᱮᱱᱫᱚ ᱟᱹᱰᱤ ᱜᱟᱱ ᱴᱚᱞᱟ ᱢᱮᱱᱟᱜᱼᱟ᱾ ᱦᱳᱭ᱾ ᱢᱤᱫᱴᱟᱝ ᱟᱹᱛᱩ ᱜᱮ ᱠᱷᱩᱵ ᱢᱟᱨᱟᱝ ᱟᱹᱛᱩ᱾ ᱟᱞᱮᱭᱟᱜ ᱟᱹᱛᱩ ᱠᱷᱚᱡ ᱫᱚ ᱯᱮ ᱯᱩᱱ ᱰᱚᱵᱚᱞ ᱦᱩᱭᱩᱜᱼᱟ᱾ ᱟᱨ ᱢᱤᱢᱤᱫᱴᱟᱝ ᱟᱹᱛᱩ ᱢᱟ ᱟᱵᱚ ᱢᱟ 200, 100 ᱞᱳᱠ ᱠᱚ ᱛᱟᱦᱮᱱᱟ᱾ ᱦᱳᱭ᱾ ᱟᱨ ᱚᱸᱰᱮ ᱫᱚ ᱚᱱᱟ ᱨᱮᱱᱟᱜ ᱯᱮ ᱯᱩᱱ ᱢᱚᱬᱮ ᱰᱚᱵᱚᱞ ᱜᱟᱱ ᱠᱚ ᱦᱩᱭᱩᱜᱼᱟ, ᱥᱮ ᱟᱨᱦᱚᱸ ᱚᱱᱟ ᱠᱷᱚᱡ ᱦᱚᱸ ᱵᱟᱹᱲᱛᱤ᱾ ᱦᱳᱭ, ᱵᱮᱥᱤ᱾ ᱱᱚᱜᱼᱚᱭ ᱱᱚᱝᱠᱟ ᱠᱟᱛᱷᱟ᱾ ᱴᱷᱤᱠ, ᱚᱱᱛᱮ ᱦᱟᱸᱜ ᱞᱮ ᱠᱷᱮᱧᱪᱮᱨ ᱥᱮᱱᱚᱜ ᱠᱟᱱᱟ᱾ ᱚᱱᱛᱮ ᱨᱮ ᱛᱟᱺᱜᱤ ᱛᱟᱲᱟᱜ ᱨᱮ ᱢᱮᱱᱟᱭ ᱠᱟᱫᱮᱭᱟ ᱢᱩᱱᱩ ᱦᱟᱸᱥᱫᱟ ᱚᱯᱷᱤᱥᱤᱭᱟᱞ᱾ ᱦᱳᱭ᱾ ᱦᱳᱭ᱾ ᱢᱩᱱᱩ ᱦᱟᱸᱥᱫᱟ ᱚᱯᱷᱤᱥᱤᱭᱟᱞ ᱟᱞᱮ ᱞᱟᱹᱜᱤᱫ ᱦᱟᱸᱜ ᱚᱸᱰᱮ ᱦᱟᱸᱜ ᱪᱟᱞᱟᱣ ᱠᱟᱛᱮᱫ ᱟᱞᱮ ᱩᱱᱤ ᱥᱟᱞᱟᱜ ᱦᱟᱸᱜ ᱛᱮᱦᱮᱧ ᱫᱚ ᱥᱩᱴᱤᱝ ᱞᱮ ᱢᱮᱥᱟᱜᱼᱟ᱾ ᱩᱱᱤ ᱨᱮᱱ ᱟᱡ ᱨᱮᱱ ᱚᱱᱛᱮ ᱨᱮ ᱦᱟᱸᱜ ᱯᱟᱹᱨᱩᱲᱤᱭᱟᱹ ᱥᱮᱫ ᱨᱮᱱ ᱴᱤᱢ ᱠᱤᱪᱷᱩ ᱢᱮᱱᱟᱜ ᱠᱚᱣᱟ᱾ ᱢᱮᱱᱟᱜ ᱠᱚᱣᱟ᱾ ᱟᱨ ᱟᱞᱮ ᱞᱮ ᱢᱮᱥᱟᱜᱼᱟ᱾ ᱟᱫᱚ ᱡᱷᱚᱛᱚ ᱞᱮ ᱢᱮᱥᱟᱭᱮᱱ ᱛᱟᱭᱚᱢ ᱯᱩᱨᱟᱹ ᱞᱮ ᱥᱩᱴᱤᱝᱟ᱾ ᱦᱳᱭ᱾ ᱥᱮ ᱵᱟᱝᱟ? ᱦᱳᱭ᱾ ᱟᱨ ᱟᱯᱮ ᱧᱮᱞ ᱛᱟᱵᱚᱱ ᱯᱮ, ᱨᱟᱹᱥᱠᱟᱹᱭ ᱛᱟᱵᱚᱱ ᱯᱮ, ᱢᱚᱡᱟ ᱦᱟᱛᱟᱣ ᱛᱟᱵᱚᱱ ᱯᱮ᱾ ᱦᱳᱭ᱾ ᱴᱷᱤᱠ ᱜᱮᱭᱟ ᱛᱚᱵᱮ? ᱦᱳᱭ᱾ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱦᱳᱭ᱾ ᱠᱚᱢᱮᱱᱴ ᱠᱟᱛᱮᱫ ᱵᱟᱰᱟᱭ ᱦᱚᱪᱚ ᱞᱮᱯᱮ ᱚᱠᱟ ᱞᱮᱠᱟ ᱯᱮ ᱵᱩᱡᱷᱟᱹᱣ ᱠᱮᱜᱼᱟ᱾ ᱦᱳᱭ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱦᱳᱭ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾